ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ᱾ ᱟᱨ ᱫᱟᱠᱟᱧ ᱤᱥᱤᱱ ᱟᱠᱟᱫᱟ, ᱩᱛᱩᱧ ᱪᱚᱸᱫᱟᱭᱮᱫᱟ, ᱢᱟᱱᱮ ᱩᱛᱩ ᱦᱚᱸ ᱚᱸᱰᱮᱧ ᱪᱚᱸᱫᱟ ᱦᱚᱴᱚ ᱠᱟᱫᱟ ᱟᱨᱤᱧ ᱦᱮᱡ ᱟᱠᱟᱱᱟ ᱱᱚᱸᱰᱮ᱾ ᱢᱟᱱᱮ ᱤᱧ ᱢᱟ ᱛᱟᱠᱚ ᱛᱮᱦᱮᱧ ᱫᱚᱠᱚ ᱫᱟᱹᱲ ᱞᱟᱹᱜᱤᱫ, ᱛᱚ ᱥᱮᱛᱟᱜ ᱥᱮᱛᱟᱜ ᱜᱮ ᱡᱚᱢ ᱠᱟᱛᱮ ᱠᱚ ᱪᱟᱞᱟᱜᱼᱟ᱾ ᱟᱨ ᱱᱚᱜᱼᱚᱭ ᱱᱚᱛᱮ ᱫᱚ ᱩᱛᱩᱧ ᱪᱚᱸᱫᱟ ᱟᱠᱟᱫᱟ᱾ ᱫᱟᱠᱟ ᱩᱛᱩ ᱡᱚᱢ ᱠᱟᱛᱮ ᱜᱮᱠᱚ ᱪᱟᱞᱟᱜᱼᱟ, ᱢᱟᱱᱮ ᱥᱮᱛᱟᱜ ᱥᱮᱛᱟᱜ ᱜᱮᱠᱚ ᱪᱟᱞᱟᱜ ᱠᱟᱱᱟ᱾ ᱟᱨ ᱪᱮᱫ ᱤᱧ ᱞᱟᱹᱭᱟ, ᱱᱚᱣᱟ ᱫᱚ ᱥᱮ ᱛᱟᱨᱯᱚᱨᱮ ᱫᱤᱱ ᱠᱚ ᱪᱟᱞᱟᱣ ᱠᱟᱱᱟ, ᱡᱮᱫᱤᱱ ᱠᱚ ᱦᱮᱡ ᱞᱮᱱᱟ, 17 ᱛᱟᱹᱨᱤᱠᱷ ᱠᱚ ᱦᱮᱡ ᱞᱮᱱᱟ, 18 ᱛᱟᱹᱨᱤᱠᱷ ᱜᱮᱠᱚ ᱫᱟᱹᱲ ᱠᱟᱫᱟ, ᱠᱤᱱᱛᱩ ᱦᱟᱱᱟ ᱱᱚᱣᱟ ᱠᱟᱹᱢᱤ ᱦᱚᱛᱮᱡ ᱛᱮ ᱳᱭ ᱡᱚᱱᱱᱚ ᱵᱞᱚᱜ ᱵᱟᱹᱧ ᱮᱢ ᱠᱟᱫᱟ᱾ ᱟᱨ ᱱᱚᱜᱼᱚᱭ ᱚᱸᱰᱮ ᱡᱤᱞ ᱢᱮᱱᱟᱜᱼᱟ, ᱡᱤᱞᱤᱧ ᱩᱛᱩᱭᱮᱫᱟ᱾ ᱢᱤᱫᱴᱮᱱ ᱥᱤᱢ ᱞᱮ ᱠᱤᱨᱤᱧ ᱞᱮᱫᱮᱭᱟ, ᱩᱱᱤᱜᱮ ᱜᱚᱡ ᱠᱟᱛᱮ ᱩᱛᱩᱭᱮ ᱦᱩᱭᱩᱜ ᱠᱟᱱᱟ᱾ ᱢᱟᱱᱮ ᱦᱚᱞᱟ ᱞᱮ ᱜᱚᱡ ᱠᱮᱭᱟ ᱢᱮᱱᱛᱮ ᱦᱚᱞᱟ ᱵᱟᱞᱮ ᱜᱚᱡ ᱠᱟᱫᱮᱭᱟ, ᱛᱮᱦᱮᱧ ᱞᱮ ᱜᱚᱡ ᱠᱟᱫᱮᱭᱟ᱾ ᱢᱟᱱᱮ ᱦᱚᱞᱟ ᱦᱟᱱᱟ ᱱᱚᱣᱟ ᱡᱚᱢ ᱛᱮᱜᱮ ᱟᱫᱚ ᱞᱮ ᱞᱟᱹᱭᱫᱟ ᱡᱤᱞ ᱵᱟᱵᱚ ᱩᱛᱩᱭᱟ᱾ ᱢᱟᱱᱮ ᱦᱚᱞᱟ ᱫᱚ ᱛᱟᱦᱮᱸ ᱠᱟᱱᱟ ᱞᱟᱦᱟ ᱛᱮᱱᱟᱜ ᱡᱤᱞ, ᱚᱱᱟ ᱜᱮᱞᱮ ᱩᱛᱩ ᱞᱮᱫᱟ᱾ ᱟᱨ ᱱᱚᱜᱼᱚᱭ ᱱᱤᱛ ᱫᱚ ᱡᱚᱢ ᱵᱟᱲᱟ ᱠᱟᱛᱮᱫ ᱠᱚ ᱥᱟᱹᱛ ᱠᱟᱛᱮᱫ ᱠᱚ ᱮᱠᱟᱞ ᱠᱚ ᱛᱩᱫᱚᱜ ᱠᱟᱱᱟ᱾ ᱢᱟᱱᱮ ᱟᱹᱰᱤ ᱥᱟᱺᱜᱤᱧ ᱨᱟᱥᱛᱟ ᱪᱟᱞᱟᱜ ᱦᱩᱭᱩᱜᱼᱟ, ᱫᱤᱭᱮ ᱩᱱᱠᱤᱱ ᱫᱚᱦᱚ ᱦᱚᱴᱚ ᱠᱟᱹᱠᱤᱱ ᱦᱩᱭᱩᱜᱼᱟ ᱟᱨᱦᱚᱸ ᱤᱧ ᱢᱟᱢᱟ ᱜᱷᱚᱨᱮ, ᱤᱱᱟᱹ ᱦᱚᱛᱮᱡ ᱛᱮ ᱛᱟᱲᱟᱛᱟᱲᱤ ᱜᱮᱠᱚ ᱪᱟᱞᱟᱜ ᱠᱟᱱᱟ᱾ ᱢᱟᱱᱮ ᱤᱧ ᱢᱟ ᱛᱟᱹᱠᱤᱱ ᱚᱲᱟᱜ ᱛᱤᱭᱳᱜ ᱛᱮᱫᱚ ᱛᱟᱨᱟᱥᱤᱧ ᱞᱟᱜᱟᱣ ᱟᱠᱤᱱᱟ ᱡᱟᱹᱱᱤᱡ᱾ ᱚᱸᱰᱮ ᱱᱟᱜ ᱠᱷᱟᱱ ᱢᱤᱫ ᱵᱟᱨ ᱜᱷᱚᱱᱴᱟ ᱠᱤᱱ ᱛᱟᱦᱮᱱᱟ, ᱛᱟᱨᱯᱚᱨᱮ ᱠᱤᱱ ᱪᱟᱞᱟᱜᱼᱟ᱾ ᱟᱨ ᱨᱮᱭᱟᱲ ᱡᱟᱞᱟ ᱥᱳᱭᱮᱴᱟᱨ ᱠᱚ, ᱴᱩᱯᱤ ᱠᱚ, ᱢᱚᱡᱟ ᱠᱚ ᱡᱷᱚᱛᱚ ᱠᱚ ᱦᱚᱨᱚᱜ ᱮᱫᱟ᱾ ᱢᱟᱱᱮ ᱢᱚᱴᱚᱨ ᱥᱟᱭᱠᱮᱞ ᱛᱮ ᱪᱟᱞᱟᱣ ᱦᱚᱸ ᱫᱚᱢᱮ ᱨᱮᱭᱟᱲ ᱥᱮ, ᱳᱭ ᱡᱚᱱᱱᱚ ᱴᱩᱯᱤ ᱠᱚ ᱢᱚᱡᱟ ᱠᱚ ᱡᱷᱚᱛᱚ ᱠᱤᱱ ᱦᱚᱨᱚᱜ ᱮᱫᱟ᱾ ᱵᱞᱚᱜ ᱱᱤᱛᱚᱜ ᱤᱧ ᱮᱰᱤᱴ ᱮᱫᱟ ᱥᱮ, ᱱᱤᱛᱚᱜ ᱢᱟᱱᱮ ᱧᱤᱫᱟᱹ ᱵᱮᱲᱟ ᱛᱚᱧ ᱠᱷᱳᱜ ᱠᱟᱱᱟ ᱟᱨ ᱴᱷᱟᱱᱰᱟ ᱞᱟᱜᱟᱣ ᱞᱟᱜᱟᱣ ᱜᱤᱧ ᱵᱩᱡᱽᱫᱟ, ᱢᱟᱱᱮ ᱨᱚᱲ ᱪᱮᱫᱠᱟ ᱪᱚ ᱟᱸᱡᱚᱢᱚᱜ ᱠᱟᱱ ᱛᱤᱧᱟᱹ ᱡᱟᱹᱱᱤᱡ ᱪᱚ᱾ ᱟᱨ ᱵᱟᱵᱟ ᱧᱮᱞᱮᱯᱮ ᱪᱤᱠᱟᱹᱜ ᱠᱟᱱᱟᱭ᱾ ᱞᱟᱦᱟ ᱨᱮᱯᱮ ᱤᱭᱟᱹ ᱫᱟᱲᱮᱭᱟᱜᱼᱟ? ᱦᱮᱸ᱾ ᱟᱨ ᱟᱹᱞᱤᱧ ᱫᱚ ᱵᱟᱝ ᱟᱸᱡᱚᱢ ᱦᱤᱡᱩᱜ ᱠᱟᱱᱟ᱾ ᱵᱟᱠᱚ ᱤᱫᱤ ᱢᱮᱭᱟ᱾ ᱵᱟᱠᱚ ᱤᱫᱤ ᱢᱮᱭᱟ᱾ ᱟᱹᱰᱤ ᱠᱚᱭᱚᱜ ᱟᱹᱧ ᱠᱟᱱᱟ᱾ ᱪᱟᱞᱟᱜ ᱟᱢ? ᱪᱟᱞᱟᱜ ᱟᱢ, ᱦᱮᱸ ᱵᱟᱝ? ᱤᱧ ᱫᱚ ᱵᱟᱝ ᱛᱟᱞᱟᱧ᱾ ᱤᱧ ᱫᱚ ᱵᱟᱝ ᱛᱟᱞᱟᱧ᱾ ᱤᱧ ᱫᱚ ᱵᱟᱝ ᱛᱟᱞᱟᱧ᱾ ᱠᱟᱹᱴᱤᱡ ᱪᱩᱞᱩᱝ ᱞᱟᱦᱟᱭ ᱢᱮᱥᱮ᱾ ᱠᱟᱹᱴᱤᱡ ᱪᱩᱞᱩᱝ ᱞᱟᱦᱟᱭ ᱢᱮ᱾ ᱟᱬᱜᱚ ᱵᱟᱝ ᱥᱟᱱᱟᱭᱮ ᱠᱟᱱ ᱛᱟᱦᱮᱸᱫ ᱵᱟᱵᱟ᱾ ᱱᱚᱜᱼᱚᱭ ᱠᱚ ᱪᱟᱞᱟᱣ ᱱᱟᱠᱚ᱾